ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱡᱟᱦᱮᱨ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱫᱤᱞᱤᱯ ᱦᱮᱢᱵᱨᱚᱢ᱾ ᱛᱮᱦᱮᱧ ᱫᱚ ᱯᱚᱭᱞᱟ ᱵᱟᱹᱭᱥᱟᱹᱠᱷ ᱠᱟᱱᱟ᱾ ᱟᱹᱰᱤ ᱨᱟᱹᱥᱠᱟᱹ ᱦᱩᱞᱟᱹᱥ ᱥᱟᱞᱟᱜ ᱟᱨ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ 1432 ᱵᱚᱝᱜᱟᱵᱫᱚ ᱨᱮ ᱜᱚᱴᱟ ᱵᱟᱝᱞᱟ ᱨᱮᱱ ᱦᱚᱲ ᱵᱟᱝᱞᱟ ᱱᱟᱣᱟ ᱥᱮᱨᱢᱟ ᱠᱚ ᱟᱛᱟᱝ ᱫᱟᱨᱟᱢᱮᱫ ᱠᱟᱱᱟ᱾ ᱠᱳᱞᱠᱟᱛᱟ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱡᱟᱭᱜᱟ ᱨᱮ ᱥᱳᱵᱷᱟ ᱡᱟᱛᱨᱟ ᱨᱮᱭᱟᱜ ᱠᱚ ᱥᱟᱯᱲᱟᱣ ᱟᱠᱟᱫᱟ᱾ ᱡᱩᱫᱟᱹ ᱡᱩᱫᱟᱹ ᱫᱚᱠᱟᱱ ᱟᱨ ᱵᱟᱹᱱᱤᱡᱤᱭᱟᱹ ᱯᱨᱚᱛᱤᱥᱴᱷᱟᱱ ᱠᱚᱨᱮ ᱛᱮᱦᱮᱧ ᱫᱚ ᱦᱟᱞᱠᱷᱟᱛᱟ ᱨᱮ ᱞᱩᱠᱷᱤ ᱟᱨ ᱜᱚᱱᱮᱥ ᱴᱷᱟᱹᱠᱨᱟᱹᱱ ᱯᱩᱡᱟᱹᱭ ᱦᱚᱸ ᱦᱩᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱟᱝᱞᱟ ᱱᱟᱣᱟ ᱥᱮᱨᱢᱟ ᱞᱟᱥᱟᱲᱦᱮᱫ ᱛᱮ ᱯᱚᱱᱚᱛ ᱨᱮᱱ ᱦᱚᱲ ᱠᱚ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱥᱳᱥᱟᱞ ᱢᱤᱰᱤᱭᱟ ᱨᱮᱭᱟᱜ ᱢᱤᱫᱴᱮᱱ ᱯᱳᱥᱴ ᱨᱮ ᱩᱱᱤ ᱫᱚ ᱱᱟᱣᱟ ᱥᱮᱨᱢᱟ ᱨᱮ ᱥᱟᱱᱟᱢ ᱠᱚ ᱞᱟᱹᱜᱤᱫ ᱥᱩᱠ ᱥᱟᱶᱟᱨ ᱨᱮᱭᱟᱜ ᱮ ᱠᱚᱭ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱱᱤᱨᱟᱹᱭ ᱟᱨ ᱵᱚᱭᱦᱟ ᱵᱚᱯᱚᱭᱦᱟ ᱛᱚᱯᱚᱞ ᱨᱮ ᱥᱟᱱᱟᱢ ᱠᱚ ᱛᱚᱞ ᱛᱟᱦᱮᱱ ᱨᱮᱭᱟᱜ ᱮ ᱫᱳ ᱫᱮᱞᱟᱣ ᱟᱠᱟᱣᱟᱫ ᱠᱚᱣᱟ᱾ ᱯᱚᱱᱚᱛ ᱥᱚᱨᱠᱟᱨ ᱫᱚ ᱵᱟᱝᱞᱟ ᱱᱟᱣᱟ ᱥᱮᱨᱢᱟ ᱨᱮᱭᱟᱜ ᱯᱟᱹᱦᱤᱞ ᱫᱤᱱ ᱫᱚ ᱵᱟᱝᱞᱟ ᱢᱟᱦᱟ ᱞᱮᱠᱟᱛᱮᱭ ᱢᱟᱱᱟᱣᱮᱫ ᱠᱟᱱᱟ᱾ ᱱᱚᱣᱟ ᱞᱟᱥᱟᱲᱦᱮᱫ ᱛᱮ ᱯᱚᱱᱚᱛ ᱫᱷᱟᱯ ᱨᱮᱭᱟᱜ ᱟᱥᱚᱞ ᱟᱠᱷᱲᱟ ᱫᱚ ᱨᱚᱵᱤᱱᱫᱨᱚ ᱥᱚᱫᱚᱱ ᱨᱮ ᱥᱟᱯᱲᱟᱣ ᱞᱮᱱ ᱛᱟᱦᱮᱱᱟ᱾ ᱵᱟᱝᱞᱟ ᱥᱟᱶᱦᱮᱫ, ᱥᱮᱨᱮᱧ, ᱮᱱᱮᱡ, ᱞᱳᱠᱚᱥᱤᱞᱯᱚ ᱟᱨ ᱞᱟᱭᱼᱞᱟᱠᱪᱟᱨ ᱨᱮᱱ ᱧᱩᱛᱩᱢᱟᱱ ᱥᱤᱞᱯᱤ ᱠᱚ ᱥᱤᱨᱯᱟᱹ ᱮᱢ ᱪᱟᱞ ᱠᱟᱛᱮ ᱠᱚ ᱢᱟᱱᱚᱛ ᱟᱠᱟᱣᱟᱫ ᱠᱚᱣᱟ᱾ ᱛᱮᱦᱮᱧ ᱱᱚᱣᱟ ᱥᱟᱯᱲᱟᱣ ᱟᱠᱷᱲᱟ ᱨᱮ ᱯᱚᱱᱚᱛ ᱨᱮᱱ ᱛᱚᱛᱛᱷᱚ ᱞᱟᱠᱪᱟᱨ ᱥᱚᱦᱚᱫ ᱢᱚᱱᱛᱨᱤ ᱢᱟᱱᱚᱛᱟᱱ ᱤᱱᱫᱨᱚᱱᱤᱞ ᱥᱮᱱ, ᱥᱤᱠᱷᱱᱟᱹᱛ ᱢᱚᱱᱛᱨᱤ ᱢᱟᱱᱚᱛᱟᱱ ᱵᱨᱟᱛᱛᱚ ᱵᱚᱥᱩ, ᱯᱚᱱᱚᱛ ᱱᱟᱴᱴᱚ ᱮᱠᱟᱰᱮᱢᱤ ᱨᱮᱱ ᱥᱟᱵᱷᱟᱢᱩᱠᱷᱤᱭᱟᱹ ᱢᱟᱱᱚᱛᱤᱭᱟᱹ ᱚᱨᱯᱤᱛᱟ ᱜᱷᱳᱥ, ᱢᱟᱱᱚᱛᱟᱱ ᱚᱱᱚᱞᱤᱭᱟᱹ ᱡᱚᱭ ᱜᱳᱥᱟᱢᱤ ᱮᱢᱟᱱ ᱥᱮᱴᱮᱨ ᱠᱚ ᱛᱟᱦᱮᱸ ᱞᱮᱱ ᱛᱟᱦᱮᱱᱟ᱾ ᱫᱤᱜᱷᱟ ᱨᱮ ᱵᱮᱱᱟᱣᱚᱜ ᱠᱟᱱ ᱡᱚᱜᱚᱱᱱᱟᱛᱷ ᱫᱷᱟᱢ ᱨᱮᱭᱟᱜ ᱩᱱᱩᱰᱷᱟᱹᱣ ᱟᱠᱷᱲᱟ ᱵᱟᱵᱚᱛ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱜᱟᱯᱟ ᱛᱟᱨᱟᱥᱤᱧ ᱢᱤᱫᱴᱮᱱ ᱥᱟᱵ ᱥᱟᱯᱲᱟᱣ ᱫᱩᱯᱲᱩᱵ ᱮ ᱦᱚᱦᱚ ᱟᱠᱟᱫᱟ᱾ ᱱᱚᱵᱟᱱᱱᱚ ᱨᱮᱭᱟᱜ ᱚᱱᱟ ᱫᱩᱯᱲᱩᱵ ᱨᱮ ᱡᱩᱫᱟᱹ ᱡᱩᱫᱟᱹ ᱫᱚᱯᱛᱚᱨ ᱨᱮᱱ ᱢᱚᱱᱛᱨᱤ, ᱥᱤᱨᱟᱹ ᱥᱚᱪᱤᱵᱽ, ᱫᱚᱯᱛᱚᱨ ᱨᱮᱱ ᱥᱚᱪᱤᱵᱽ ᱟᱨ ᱡᱤᱞᱟᱹ ᱯᱨᱚᱥᱟᱥᱚᱱ ᱨᱮᱱ ᱜᱟᱹᱞᱤᱢ ᱠᱚ ᱫᱩᱯᱲᱩᱵ ᱨᱮ ᱥᱮᱞᱮᱫ ᱠᱚ ᱛᱟᱦᱮᱱᱟ ᱢᱮᱱᱛᱮ ᱵᱟᱰᱟᱭ ᱧᱟᱢ ᱟᱠᱟᱱᱟ᱾ ᱯᱩᱨᱩᱫᱷᱩᱞ ᱠᱚᱝᱜᱨᱮᱥ ᱞᱤᱰᱟᱨ ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤᱭ ᱢᱮᱱ ᱟᱠᱟᱫᱟ, ᱨᱟᱡᱽᱟᱹᱨᱤ ᱯᱷᱟᱭᱫᱟ ᱞᱟᱹᱜᱤᱫ ᱜᱮ ᱢᱩᱨᱥᱤᱫᱟᱵᱟᱫᱽ ᱨᱮᱭᱟᱜ ᱥᱟᱢᱥᱮᱨᱜᱚᱧᱡᱽ ᱟᱨ ᱫᱷᱩᱞᱤᱭᱟᱱ ᱨᱮ ᱫᱟᱝᱜᱟ ᱠᱚ ᱦᱩᱭ ᱦᱚᱪᱚ ᱞᱮᱫ ᱛᱟᱦᱮᱱᱟ᱾ ᱩᱱᱤ ᱫᱚᱭ ᱢᱮᱱ ᱟᱠᱟᱫᱟ ᱡᱮ ᱣᱟᱠᱯᱷ ᱟᱹᱱ ᱵᱤᱨᱩᱫᱽ ᱨᱮ ᱱᱤᱨᱟᱹᱭᱟᱱᱟᱜ ᱵᱷᱟᱵᱽᱛᱮ ᱵᱤᱨᱳᱫᱷᱤ ᱠᱚ ᱥᱟᱶᱛᱮ ᱦᱤᱸᱥᱟᱹᱞᱤᱭᱟᱹ ᱜᱷᱚᱴᱱᱟ ᱨᱮ ᱥᱮᱞᱮᱫ ᱛᱟᱦᱮᱱ ᱨᱮᱭᱟᱜ ᱡᱟᱦᱟᱱ ᱥᱟᱹᱜᱟᱹᱭ ᱫᱚ ᱵᱟᱹᱱᱩᱜᱼᱟ᱾ ᱩᱱᱤ ᱫᱚᱭ ᱵᱟᱯ ᱟᱠᱟᱫᱟ ᱡᱮ ᱵᱟᱦᱨᱮ ᱨᱮᱱ ᱦᱚᱲ ᱠᱚ ᱦᱚᱛᱮᱛᱮ ᱱᱚᱣᱟ ᱜᱷᱚᱴᱱᱟ ᱫᱚ ᱦᱩᱭ ᱞᱮᱱ ᱛᱟᱦᱮᱱᱟ᱾ ᱠᱚᱝᱜᱨᱮᱥ ᱞᱤᱰᱟᱨ ᱢᱟᱱᱚᱛᱤᱭᱟᱹ ᱯᱨᱤᱭᱟᱝᱠᱟ ᱜᱟᱱᱫᱷᱤ ᱨᱮᱱ ᱡᱟᱶᱟᱭ ᱟᱨ ᱵᱮᱵᱚᱥᱟᱭᱤ ᱨᱚᱵᱟᱨᱴ ᱵᱷᱟᱰᱨᱟ ᱫᱚ ᱛᱮᱦᱮᱧ ᱱᱟᱣᱟ ᱫᱤᱞᱞᱤ ᱨᱮ ᱮᱱᱯᱷᱳᱨᱥᱢᱮᱱᱴ ᱰᱟᱭᱨᱮᱠᱴᱚᱨᱮᱴ, ᱤᱰᱤ ᱠᱚ ᱠᱩᱞᱤᱭᱮᱫᱮ ᱠᱟᱱᱟ᱾ ᱜᱩᱨᱩᱜᱨᱟᱢ ᱡᱩᱢᱤ ᱵᱟᱵᱚᱛ ᱛᱮᱱᱟᱜ ᱢᱟᱢᱞᱟ ᱠᱷᱟᱹᱛᱤᱨ ᱛᱮ ᱤᱰᱤ ᱫᱚ ᱯᱟᱨᱚᱢᱮᱱ 8 ᱮᱯᱨᱤᱞ ᱰᱤᱯᱟᱨᱴᱢᱮᱱᱴ ᱨᱮ ᱦᱤᱡᱩᱜ ᱞᱟᱹᱜᱤᱫ ᱥᱚᱢᱚᱱ ᱠᱚ ᱡᱟᱹᱨᱤᱭᱟᱫᱮ ᱠᱟᱱ ᱛᱟᱦᱮᱱᱟ᱾ ᱩᱱᱤ ᱵᱤᱨᱩᱫᱷ ᱛᱮ ᱠᱟᱹᱣᱰᱤ ᱯᱟᱨᱪᱟᱨ ᱨᱮᱭᱟᱜ ᱞᱟᱹᱞᱤᱥ ᱠᱚ ᱟᱹᱜᱩ ᱟᱠᱟᱫᱟ᱾ ᱪᱚᱱᱰᱤᱜᱚᱲ ᱨᱮ ᱛᱮᱦᱮᱧ IPL cricket match ᱨᱮ ᱠᱳᱞᱠᱟᱛᱟ ᱱᱟᱭᱤᱴ ᱨᱟᱭᱰᱟᱨᱥ ᱫᱚ ᱯᱟᱧᱡᱟᱵᱽ ᱠᱤᱝᱥ ᱵᱤᱨᱩᱫᱷ ᱛᱮᱭ ᱠᱷᱮᱞᱟ᱾ ᱠᱷᱮᱞ ᱫᱚ ᱥᱤᱸᱜᱟᱹᱲ 7:30 ᱵᱟᱡᱮ ᱮᱦᱚᱵᱚᱜᱼᱟ᱾ ᱛᱩᱨᱩᱭ ᱜᱚᱴᱮᱱ ᱢᱮᱪ ᱨᱮ 6 ᱯᱚᱭᱮᱱᱴ ᱧᱟᱢ ᱠᱟᱛᱮ KKR ᱫᱚ ᱯᱚᱭᱮᱱᱴ ᱛᱟᱹᱞᱠᱷᱟᱹ ᱨᱮᱭᱟᱜ ᱢᱚᱬᱮᱭᱟᱜ ᱴᱷᱟᱹᱭ ᱨᱮ ᱢᱮᱱᱟᱭᱟ᱾ ᱯᱟᱧᱡᱟᱵᱽ ᱫᱚ ᱛᱩᱨᱩᱭᱟᱜ ᱴᱷᱟᱹᱭ ᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱤᱦᱟᱹᱜ ᱞᱟᱜᱽᱲᱮ ᱥᱮᱨᱮᱧ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟ ᱦᱤᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱚᱞᱤᱛᱷᱤᱱ ᱵᱮᱵᱚᱦᱟᱨ ᱫᱚ ᱢᱟᱱᱟ ᱜᱮᱭᱟ, ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱥᱩᱵᱷᱟᱥ ᱪᱚᱱᱫᱨᱚ ᱥᱚᱨᱮᱱ᱾ ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱱᱤᱛᱚᱜ ᱟᱵᱚ ᱫᱚ ᱱᱟᱦᱟᱜ ᱥᱚᱥᱱᱚᱜ ᱨᱮᱱ ᱢᱟᱹᱱᱢᱤ᱾ ᱥᱟᱬᱮᱥ ᱟᱨ ᱴᱮᱠᱱᱳᱞᱚᱡᱤ ᱫᱟᱲᱮ ᱛᱮᱵᱚᱱ ᱡᱩᱣᱟᱹᱱ ᱟᱠᱟᱱᱟ᱾ ᱦᱟᱱᱮ ᱛᱤᱥ ᱪᱚ ᱢᱟᱹᱱᱢᱤ ᱥᱟᱬᱮᱥ ᱵᱟᱠᱷᱳᱞ ᱨᱮ ᱵᱚᱞᱚ ᱠᱟᱛᱮ ᱥᱟᱬᱮᱥ ᱪᱟᱠᱟ ᱜᱩᱲᱜᱟᱹᱣ ᱠᱚ ᱮᱦᱚᱵ ᱠᱮᱫᱟ, ᱵᱟᱝ ᱵᱚᱱ ᱵᱟᱰᱟᱭᱟ᱾ ᱢᱮᱱᱠᱷᱟᱱ ᱥᱟᱬᱮᱥ ᱜᱟᱹᱰᱤ ᱨᱮ ᱫᱮᱡ ᱠᱟᱛᱮ ᱢᱟᱹᱱᱢᱤ ᱥᱚᱥᱱᱚᱜ ᱫᱚ ᱟᱹᱰᱤ ᱜᱮ ᱞᱟᱦᱟ ᱦᱮᱡ ᱮᱱᱟ᱾ ᱥᱟᱬᱮᱥ ᱫᱟᱲᱮᱛᱮ ᱥᱚᱥᱱᱚᱜ ᱨᱮᱱᱟᱜ ᱦᱟᱦᱟᱲᱟᱜ ᱜᱮ ᱞᱟᱦᱟᱱᱛᱤ ᱦᱩᱭ ᱟᱠᱟᱱᱟ᱾ ᱟᱵᱚ ᱱᱤᱛᱚᱜ ᱱᱟᱣᱟ ᱥᱚᱥᱱᱚᱜ ᱨᱮᱵᱚᱱ ᱥᱮᱴᱮᱨ ᱟᱠᱟᱱᱟ᱾ ᱫᱷᱤᱨᱤ ᱡᱩᱜᱽ ᱯᱟᱨᱚᱢ ᱠᱟᱛᱮ ᱫᱷᱟᱹᱛᱩ ᱡᱩᱜᱽ, ᱟᱨᱦᱚᱸ ᱱᱟᱦᱟᱜ ᱫᱚ ᱯᱚᱞᱤᱛᱷᱤᱱ ᱟᱨ ᱯᱞᱟᱥᱴᱤᱠ ᱡᱩᱜᱽ ᱨᱮᱵᱚᱱ ᱥᱮᱴᱮᱨ ᱟᱠᱟᱱᱟ᱾ ᱢᱮᱱ ᱜᱟᱱᱚᱜᱼᱟ, ᱱᱟᱦᱟᱜ ᱥᱚᱥᱱᱚᱜ ᱫᱚ ᱦᱩᱭᱩᱜ ᱠᱟᱱᱟ ᱫᱷᱟᱹᱛᱩ ᱟᱨ ᱯᱚᱞᱤᱛᱷᱤᱱ ᱯᱞᱟᱥᱴᱤᱠ ᱨᱮᱱᱟᱜ ᱥᱚᱥᱱᱚᱜ᱾ ᱰᱟᱴᱟ ᱵᱨᱟᱥ, ᱯᱮᱥᱴ ᱨᱮᱱᱟᱜ ᱯᱮᱠᱮᱴ, ᱯᱞᱟᱥᱴᱤᱠ ᱪᱮᱭᱟᱨ, ᱴᱩᱞ, ᱴᱮᱵᱤᱞ, ᱪᱤᱨᱩᱱ, ᱟᱨᱥᱤ ᱨᱮᱱᱟᱜ ᱠᱚᱵᱷᱟᱨ, ᱵᱟᱹᱞᱛᱤ, ᱜᱟᱢᱞᱟ, ᱢᱚᱜᱽ, ᱰᱟᱵᱟ, ᱫᱟᱜ ᱯᱟᱭᱤᱯ, ᱫᱟᱜ ᱴᱮᱝᱠᱤ, ᱨᱮᱰᱤᱭᱳ, ᱴᱤᱵᱷᱤ, ᱠᱚᱢᱯᱤᱭᱩᱴᱟᱨ, ᱢᱳᱵᱟᱭᱤᱞ ᱨᱮᱱᱟᱜ ᱵᱟᱭᱨᱮ ᱠᱟᱵᱷᱟᱨ, ᱜᱟᱹᱰᱤ ᱨᱮᱱᱟᱜ ᱯᱟᱨᱴᱥ, ᱠᱟᱨᱮᱱᱴ ᱛᱟᱨ ᱨᱮᱱᱟᱜ ᱠᱳᱴᱤᱝ, ᱡᱟᱢᱟ ᱨᱮᱱᱟᱜ ᱵᱩᱛᱟᱹᱢ, ᱥᱤᱴ ᱠᱚᱵᱷᱟᱨ, ᱴᱮᱵᱤᱞ ᱠᱞᱚᱛᱷ, ᱠᱮᱨᱤ ᱵᱮᱜᱽ, ᱵᱚᱥᱛᱟ, ᱛᱤᱨᱯᱚᱞ ᱮᱢᱟᱱ ᱞᱟᱹᱭᱛᱮ ᱵᱟᱝ ᱢᱩᱪᱟᱹᱫᱚᱜᱼᱟ᱾ ᱡᱟᱦᱟᱸ ᱥᱮᱫ ᱜᱮᱵᱚᱱ ᱠᱚᱭᱚᱜᱟ, ᱚᱱᱛᱮ ᱜᱮᱵᱚᱱ ᱧᱮᱞᱟ ᱯᱚᱞᱤᱛᱷᱤᱱ ᱟᱨ ᱯᱞᱟᱥᱴᱤᱠ ᱨᱮᱱᱟᱜ ᱨᱟᱡᱽ᱾ ᱯᱚᱞᱤᱛᱷᱤᱱ ᱟᱨ ᱯᱞᱟᱥᱴᱤᱠ ᱫᱚ ᱦᱩᱭᱩᱜ ᱠᱟᱱᱟ ᱱᱟᱦᱟᱜ ᱥᱟᱬᱮᱥ ᱨᱮᱱᱟᱜ ᱢᱤᱫ ᱦᱟᱦᱟᱲᱟᱜ ᱥᱤᱨᱡᱚᱱ᱾ ᱱᱚᱣᱟ ᱫᱚ ᱫᱟᱜ ᱛᱮ ᱵᱟᱝ ᱥᱮᱭᱟᱜᱼᱟ, ᱦᱟᱥᱟ ᱨᱮ ᱵᱟᱝ ᱢᱮᱥᱟᱜᱼᱟ, ᱫᱟᱜ ᱵᱟᱝ ᱯᱟᱨᱚᱢᱚᱜᱼᱟ, ᱮᱥᱤᱰ ᱛᱮ ᱵᱟᱝ ᱜᱚᱞᱟᱜᱼᱟ, ᱠᱷᱟᱨ ᱥᱮ ᱛᱚᱨᱚᱡ ᱛᱮ ᱵᱟᱝ ᱜᱚᱞᱟᱜᱼᱟ, ᱠᱟᱨᱮᱱᱴ ᱵᱟᱝ ᱪᱟᱞᱟᱜᱼᱟ᱾ ᱱᱩᱱᱟᱹᱜ ᱜᱩᱱᱚᱢᱟᱱ ᱢᱤᱫ ᱦᱟᱦᱟᱲᱟᱜ ᱫᱩᱨᱤᱵᱽ᱾ ᱚᱱᱟᱛᱮ ᱢᱟᱹᱱᱢᱤ ᱟᱠᱚᱱᱟᱜ ᱡᱤᱭᱚᱱ ᱠᱟᱹᱢᱤ ᱨᱮ ᱱᱟᱱᱟ ᱦᱩᱱᱟᱹᱨ ᱠᱟᱛᱮ ᱯᱚᱞᱤᱛᱷᱤᱱ ᱠᱚ ᱵᱮᱣᱦᱟᱨ ᱮᱫᱟ ᱟᱨ ᱤᱪᱪᱷᱟᱹ ᱢᱚᱛᱚ ᱡᱟᱦᱟᱸ ᱢᱟᱱ ᱛᱟᱦᱟᱸ ᱠᱚ ᱜᱤᱰᱤ ᱠᱟᱜ ᱠᱟᱱᱟ᱾ ᱚᱱᱟ ᱫᱤᱥᱟᱹ ᱠᱟᱛᱮ ᱱᱚᱣᱟ ᱵᱮᱣᱦᱟᱨ ᱛᱮ ᱢᱟᱹᱱᱢᱤᱭᱟᱜ ᱵᱷᱟᱹᱞᱟᱹᱭ ᱦᱩᱭᱩᱜ ᱠᱟᱱᱟ ᱥᱮ ᱢᱩᱦᱤᱢ ᱥᱮᱴᱮᱨᱚᱜ ᱠᱟᱱᱟ, ᱚᱱᱟ ᱤᱫᱤ ᱠᱟᱛᱮ ᱱᱤᱭᱟᱹ ᱚᱠᱛᱚ ᱨᱮ ᱛᱩᱞᱟᱹᱡᱚᱠᱷᱟ ᱨᱮᱱᱟᱜ ᱚᱠᱛᱚ ᱥᱮᱴᱮᱨ ᱟᱠᱟᱱᱟ᱾ ᱚᱱᱟ ᱤᱫᱤ ᱠᱟᱛᱮ ᱜᱮ ᱛᱮᱦᱮᱧᱟᱜ ᱛᱷᱩᱛᱤ, ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱯᱚᱞᱤᱛᱷᱤᱱ ᱵᱮᱣᱦᱟᱨ ᱨᱮᱱᱟᱜ ᱵᱩᱜᱤ ᱵᱟᱹᱲᱤᱡ ᱛᱩᱞᱟᱹᱡᱚᱠᱷᱟ ᱢᱟᱲᱟᱝ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱠᱟᱹᱴᱤᱡ ᱵᱚᱱ ᱟᱸᱡᱚᱢ ᱞᱮᱜᱮ᱾ ᱱᱟᱦᱟᱜ ᱥᱟᱬᱮᱥ ᱨᱮᱱᱟᱜ ᱦᱟᱦᱟᱲᱟᱜ ᱫᱩᱨᱤᱵᱽ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱦᱚᱸ ᱦᱟᱦᱟᱲᱟᱜ ᱜᱮᱭᱟ᱾ 1898 ᱥᱟᱞ ᱨᱮ ᱢᱤᱫ ᱧᱩᱛᱩᱢᱟᱱ ᱡᱟᱨᱢᱟᱱ ᱥᱟᱬᱮᱥᱤᱭᱟᱹ ᱦᱟᱱᱥ ᱯᱷᱚᱱ ᱯᱮᱠᱢᱟᱱ ᱰᱟᱭᱡᱳᱢᱤᱛᱷᱮᱱ ᱧᱩᱛᱩᱢᱟᱱ ᱢᱤᱫᱴᱟᱝ ᱡᱤᱭᱚᱱ ᱥᱮᱞᱮᱫ ᱫᱩᱨᱤᱵᱽ ᱥᱮ ᱚᱨᱜᱟᱱᱤᱠ ᱠᱚᱢᱯᱟᱣᱩᱱᱰ ᱤᱫᱤ ᱠᱟᱛᱮᱭ ᱠᱷᱚᱸᱫᱽᱨᱚᱸᱫᱮᱫ ᱛᱟᱦᱮᱸᱫ᱾ ᱵᱤᱰᱟᱹᱣ ᱚᱠᱛᱚᱭ ᱧᱮᱞ ᱮᱫᱟ, ᱟᱭᱟᱜ ᱵᱤᱰᱟᱹᱣ ᱴᱤᱭᱩᱵ ᱨᱮ ᱨᱚᱝ ᱵᱟᱹᱱᱩᱜ ᱞᱤᱸᱜᱤᱱ ᱢᱳᱢ ᱞᱮᱠᱟᱱ ᱢᱤᱫ ᱫᱩᱨᱤᱵᱽ ᱵᱮᱱᱟᱣ ᱟᱠᱟᱱᱟ᱾ ᱥᱟᱶᱛᱮ ᱥᱟᱬᱮᱥᱤᱭᱟᱹ ᱱᱚᱣᱟ ᱧᱮᱞ ᱞᱟᱹᱜᱤᱫ ᱮ ᱢᱮᱛᱟᱫ ᱠᱤᱱ ᱠᱷᱟᱱ, ᱠᱷᱚᱸᱫᱽᱨᱚᱱ ᱠᱟᱛᱮ ᱠᱤᱱ ᱧᱮᱞ ᱠᱮᱫᱟ, ᱱᱚᱣᱟ ᱫᱚ ᱟᱹᱰᱤ ᱜᱚᱴᱟᱝ CH2 ᱯᱚᱨ ᱯᱚᱨ ᱥᱮᱞᱮᱫ ᱠᱟᱛᱮ ᱯᱚᱞᱤᱢᱟᱨ ᱥᱮᱞᱮᱫ ᱫᱩᱨᱤᱵᱽ ᱵᱮᱱᱟᱣ ᱟᱠᱟᱱᱟ᱾ ᱧᱩᱛᱩᱢ ᱟᱫᱟ ᱠᱤᱱ ᱯᱚᱞᱤᱢᱤᱛᱷᱟᱭᱞᱤᱱ᱾ ᱱᱚᱣᱟ ᱜᱮ ᱯᱚᱞᱤᱛᱷᱤᱱ ᱨᱮᱱᱟᱜ ᱯᱳᱭᱞᱳ ᱥᱤᱨᱡᱚᱱ᱾ ᱤᱱᱟᱹ ᱛᱟᱭᱚᱢ ᱜᱮ 907 ᱥᱟᱞ ᱨᱮ ᱵᱮᱞᱡᱤᱭᱟᱱ ᱥᱟᱬᱮᱥᱤᱭᱟᱹ ᱦᱮᱱᱨᱤᱠ ᱵᱮᱠᱮᱞᱮᱱᱰ ᱯᱷᱮᱱᱚᱞ ᱥᱮ ᱠᱟᱨᱵᱚᱞᱤᱠ ᱮᱥᱤᱰ ᱟᱨ ᱮᱞᱰᱤᱦᱟᱭᱤᱰ ᱵᱤᱠᱨᱤᱭᱟ ᱠᱟᱛᱮ ᱵᱮᱱᱟᱣ ᱠᱮᱫᱟᱭ ᱵᱮᱠᱮᱞᱟᱭᱤᱴ ᱧᱩᱛᱩᱢᱟᱱ ᱢᱤᱫ ᱞᱮᱠᱟᱱ ᱯᱞᱟᱥᱴᱤᱠ᱾ ᱱᱚᱣᱟ ᱯᱞᱟᱥᱴᱤᱠ ᱫᱚ ᱢᱟᱹᱱᱢᱤ ᱠᱟᱹᱢᱤ ᱨᱮ ᱱᱩᱱᱟᱹᱜ ᱰᱷᱮᱨ ᱞᱟᱜᱟᱣ ᱮᱱᱟ ᱡᱮ ᱡᱩᱜᱽ ᱜᱮ ᱵᱚᱫᱚᱞ ᱮᱱᱟ᱾ ᱥᱟᱬᱮᱥᱤᱭᱟᱹ ᱵᱮᱠᱮᱞᱮᱱᱰ ᱫᱚ ᱯᱷᱟᱫᱟᱨ ᱚᱯᱷ ᱯᱞᱟᱥᱴᱤᱠ ᱥᱮ ᱯᱞᱟᱥᱴᱤᱠ ᱨᱮᱱ ᱟᱯᱟᱛ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱤᱱᱟᱹ ᱛᱟᱭᱚᱢ ᱢᱟᱨᱪ 27 ᱢᱟᱹᱦᱤᱛ 1933, ᱯᱚᱞᱤᱛᱷᱤᱱ ᱫᱚ ᱡᱟᱱᱟᱢ ᱨᱮᱱᱟᱜ ᱟᱥᱚᱞ ᱢᱟᱹᱦᱤᱛ ᱢᱮᱱᱛᱮ ᱢᱮᱱ ᱜᱟᱱᱚᱜᱼᱟ᱾ ᱤᱝᱞᱚᱱᱰ ᱨᱮᱱᱟᱜ ᱤᱢᱯᱮᱨᱤᱭᱟᱞ ᱠᱮᱢᱤᱠᱮᱞ ᱤᱱᱰᱟᱥᱴᱨᱤᱡᱽ, ICI, ᱨᱮ ᱠᱟᱹᱢᱤ ᱠᱟᱱ ᱠᱚ ᱥᱟᱬᱮᱥᱤᱭᱟᱹ ᱢᱩᱫᱽᱨᱮ E.W. ᱯᱷᱚᱠᱮᱴ ᱟᱨ R.O. Gibson ᱧᱩᱛᱩᱢᱟᱱ ᱵᱟᱨ ᱦᱚᱲ ᱥᱟᱬᱮᱥᱤᱭᱟᱹ ᱚᱴᱳᱠᱞᱮᱵᱷ ᱡᱚᱱᱛᱚᱨ ᱨᱮ ᱟᱹᱰᱤ ᱵᱮᱥᱤ ᱞᱚᱞᱚ ᱟᱨ ᱵᱮᱥᱤ ᱪᱟᱯ ᱨᱮ ᱫᱚᱦᱚ ᱠᱟᱛᱮ ᱡᱤᱭᱚᱱ ᱯᱚᱞᱤᱢᱟᱨ ᱠᱚ ᱨᱮᱭᱟᱜ ᱪᱩᱨᱤᱛ ᱠᱤᱱ ᱵᱤᱰᱟᱹᱵᱤᱰᱤᱭᱮᱫ ᱛᱟᱦᱮᱸᱫ᱾ ᱤᱛᱷᱤᱞᱤᱱ ᱜᱮᱥ ᱚᱴᱳᱠᱞᱮᱵᱷ ᱨᱮ ᱫᱚᱦᱚ ᱠᱟᱛᱮ ᱵᱤᱰᱟᱹᱣ ᱚᱠᱛᱮ ᱫᱚᱭᱵᱟᱛ ᱚᱴᱳᱠᱞᱮᱵᱷ ᱡᱚᱱᱛᱚᱨ ᱫᱚ ᱞᱤᱠ ᱮᱱᱟ, ᱠᱷᱟᱱ ᱜᱮ ᱪᱟᱯ ᱠᱚᱢ ᱮᱱᱟ, ᱦᱚᱭ ᱵᱚᱞᱚᱭᱮᱱᱟ᱾ ᱤᱱᱟᱹ ᱛᱟᱭᱚᱢ ᱧᱮᱞ ᱠᱮᱫᱟ ᱠᱤᱱ ᱡᱚᱱᱛᱚᱨ ᱨᱮ ᱢᱳᱢ ᱞᱮᱠᱟᱱ ᱢᱤᱫ ᱞᱤᱸᱜᱤᱱ ᱫᱩᱨᱤᱵᱽ ᱞᱟᱲᱮᱡ ᱠᱟᱛᱮ ᱥᱚᱠᱛᱚᱭᱮᱱᱟ᱾ ᱱᱚᱣᱟ ᱜᱮ ᱦᱩᱭᱩᱜ ᱠᱟᱱᱟ ᱯᱚᱞᱤᱛᱷᱤᱱ᱾ ᱟᱹᱰᱤ ᱜᱚᱴᱟᱝ ᱤᱛᱷᱤᱞᱤᱱ ᱢᱚᱞᱤᱠᱤᱭᱩᱞ ᱥᱮᱞᱮᱫ ᱠᱟᱛᱮ ᱵᱮᱱᱟᱣ ᱟᱠᱟᱱ ᱛᱮ ᱚᱱᱟ ᱫᱚ ᱯᱚᱞᱤᱛᱷᱤᱱ ᱠᱚ ᱧᱩᱛᱩᱢ ᱠᱮᱫᱟ᱾ 1936 ᱥᱟᱞ ᱨᱮ ᱯᱮᱴᱮᱱᱴ ᱠᱚ ᱦᱟᱛᱟᱣ ᱠᱮᱫᱟ᱾ ᱟᱨᱦᱚᱸ 5 ᱥᱮᱨᱢᱟ ᱠᱚ ᱠᱷᱚᱸᱫᱽᱨᱚᱱ ᱠᱮᱫᱟ᱾ ᱫᱚᱥᱟᱨ ᱫᱷᱟᱹᱨᱛᱤ ᱡᱟᱠᱟᱛ ᱞᱟᱹᱲᱦᱟᱹᱭ 1939 ᱥᱟᱞ ᱮᱛᱚᱦᱚᱵ ᱮᱱ ᱠᱷᱟᱱ ᱯᱚᱞᱤᱛᱷᱤᱱ ᱟᱨ ᱯᱞᱟᱥᱴᱤᱠ ᱨᱮᱱᱟᱜ ᱵᱮᱣᱦᱟᱨ ᱵᱟᱹᱲᱛᱤ ᱪᱟᱞᱟᱣ ᱮᱱᱟ᱾ ᱥᱚᱦᱞᱮᱛᱮ ᱯᱚᱞᱤᱛᱷᱤᱱ ᱵᱮᱱᱟᱣ ᱨᱮᱱᱟᱜ ᱯᱟᱱᱛᱷᱟ ᱩᱰᱩᱠ ᱠᱷᱟᱹᱛᱤᱨ ᱥᱟᱬᱮᱥᱤᱭᱟᱹ ᱡᱤᱜᱽᱞᱟᱨ 1963 ᱥᱟᱞ ᱨᱮ ᱱᱳᱵᱮᱞ ᱯᱨᱟᱭᱤᱡᱽ ᱠᱚ ᱮᱢᱟᱫᱮᱭᱟ᱾ ᱯᱳᱭᱞᱳ ᱯᱚᱞᱤᱛᱷᱤᱱ ᱫᱚ ᱵᱮᱱᱟᱣ ᱞᱮᱱᱟ ᱞᱳ ᱰᱮᱱᱥᱤᱴᱤ ᱯᱚᱞᱤᱤᱛᱷᱤᱞᱤᱱ ᱥᱮ LDPE, ᱫᱚᱥᱟᱨ ᱛᱮᱫᱚ ᱦᱟᱭ ᱰᱮᱱᱥᱤᱴᱤ ᱯᱚᱞᱤᱤᱛᱷᱤᱞᱤᱱ ᱥᱮ HDPE, ᱯᱚᱞᱤᱵᱷᱤᱱᱟᱭᱤᱞ ᱠᱞᱳᱨᱟᱭᱤᱰ, PVC, ᱯᱚᱞᱤᱯᱨᱚᱯᱤᱞᱤᱱ, ᱴᱮᱯᱷᱞᱚᱱ, ᱯᱚᱞᱤᱥᱴᱟᱭᱨᱤᱱ, ᱴᱮᱨᱤᱞᱤᱱ ᱮᱢᱟᱱ᱾ ᱥᱮᱨᱢᱟ ᱨᱮ ᱛᱤᱱᱟᱹᱜ ᱜᱟᱱ ᱯᱚᱞᱤᱛᱷᱤᱱ ᱵᱮᱱᱟᱜ ᱠᱟᱱᱟ, ᱵᱟᱵᱚᱱ ᱩᱭᱦᱟᱹᱨ ᱫᱟᱲᱮᱭᱟᱜᱼᱟ᱾ ᱢᱤᱢᱤᱫ ᱥᱮᱨᱢᱟ ᱨᱮ 10 ᱠᱳᱴᱤ ᱴᱚᱱ ᱯᱚᱞᱤᱛᱷᱤᱱ ᱵᱮᱱᱟᱜ ᱠᱟᱱᱟ᱾ ᱱᱚᱣᱟ ᱫᱚ ᱵᱮᱱᱟᱜ ᱠᱟᱱ ᱯᱚᱞᱤᱛᱷᱤᱱ ᱯᱞᱟᱥᱴᱤᱠ ᱜᱩᱴ ᱨᱮᱱᱟᱜ ᱥᱟᱭᱠᱟᱲᱟ 34 ᱦᱟᱹᱴᱤᱧ᱾ ᱛᱟᱦᱞᱮ ᱥᱮᱨᱢᱟ ᱨᱮ ᱯᱚᱞᱤᱛᱷᱤᱱ ᱟᱨ ᱯᱞᱟᱥᱴᱤᱠ ᱜᱩᱴ ᱠᱟᱛᱮ 30 ᱠᱷᱚᱱ 40 ᱠᱳᱴᱤ ᱴᱚᱱ ᱵᱮᱱᱟᱜ ᱠᱟᱱᱟ᱾ ᱟᱹᱰᱤ ᱵᱚᱛᱚᱨᱟᱱ ᱪᱤᱛᱟᱹᱨ᱾ ᱪᱮᱫᱟᱜ ᱥᱮ ᱟᱵᱚ ᱫᱤᱱ ᱦᱤᱞᱳᱜ ᱯᱚᱞᱤᱛᱷᱤᱱ ᱵᱚᱱ ᱵᱮᱣᱦᱟᱨ ᱮᱫᱟ, ᱧᱮᱞ ᱛᱮᱫᱚ ᱵᱟᱝ ᱵᱚᱱ ᱵᱩᱡᱟ, ᱢᱮᱱᱠᱷᱟᱱ ᱫᱤᱱᱟᱹᱢ ᱵᱮᱣᱦᱟᱨᱚᱜ ᱠᱟᱱ ᱯᱚᱞᱤᱛᱷᱤᱱ ᱢᱤᱫ ᱦᱟᱯᱛᱟ ᱵᱚᱱ ᱫᱚᱦᱚ ᱡᱟᱣᱨᱟ ᱞᱮᱠᱷᱟᱱ ᱵᱚᱱ ᱧᱮᱞᱟ ᱛᱤᱱᱟᱹᱜ ᱜᱟᱱ ᱯᱩᱸᱡᱤ ᱟᱠᱟᱱᱟ᱾ ᱵᱩᱡᱽ ᱞᱟᱹᱜᱤᱫ ᱫᱚᱦᱚ ᱠᱟᱛᱮ ᱵᱚᱱ ᱵᱤᱰᱟᱹᱣ ᱢᱟ ᱵᱟᱲᱮ, ᱟᱨ ᱢᱤᱫ ᱪᱟᱸᱫᱚ ᱵᱚᱱ ᱫᱚᱦᱚ ᱵᱤᱰᱟᱹᱣ ᱞᱮᱠᱷᱟᱱ ᱯᱚᱞᱤᱛᱷᱤᱱ ᱨᱮᱱᱟᱜ ᱵᱩᱨᱩ ᱵᱮᱱᱟᱜᱼᱟ᱾ ᱚᱲᱟᱜ ᱨᱮ ᱛᱟᱦᱮᱱ ᱚᱠᱛᱚ ᱦᱚᱸ ᱯᱚᱞᱤᱛᱷᱤᱱ, ᱵᱟᱡᱟᱨ ᱠᱷᱚᱱ ᱡᱟᱦᱟᱱᱟᱜ ᱟᱹᱜᱩᱭ ᱨᱮᱦᱚᱸ ᱯᱚᱞᱤᱛᱷᱤᱱ, ᱫᱤᱥᱚᱢ ᱫᱟᱬᱟᱱ ᱨᱮᱦᱚᱸ ᱯᱚᱞᱤᱛᱷᱤᱱ, ᱯᱮᱠᱮᱴ ᱨᱮᱦᱚᱸ ᱯᱚᱞᱤᱛᱷᱤᱱ, ᱵᱚᱥᱛᱟ ᱨᱮᱦᱚᱸ ᱯᱚᱞᱤᱛᱷᱤᱱ, ᱵᱩᱨᱩ ᱫᱮᱡᱚᱜ ᱨᱮᱦᱚᱸ ᱯᱚᱞᱤᱛᱷᱤᱱ, ᱫᱟᱜ ᱵᱷᱤᱛᱨᱤ ᱨᱮᱦᱚᱸ ᱯᱚᱞᱤᱛᱷᱤᱱ, ᱦᱚᱭ ᱨᱮᱦᱚᱸ ᱯᱚᱞᱤᱛᱷᱤᱱ, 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 ᱯᱚᱞᱤᱛᱷᱤᱱ᱾ ᱡᱮᱱᱚ ᱯᱚᱞᱤᱛᱷᱤᱱ ᱛᱮᱜᱮ ᱫᱤᱥᱚᱢ ᱫᱩᱱᱤᱭᱟᱹ ᱪᱟᱞᱟᱜ ᱠᱟᱱᱟ᱾ ᱢᱮᱱᱠᱷᱟᱱ ᱟᱵᱚ ᱫᱚ ᱯᱚᱞᱤᱛᱷᱤᱱ ᱟᱨ ᱯᱞᱟᱥᱴᱤᱠ ᱠᱚᱫᱚ ᱢᱤᱫ ᱫᱷᱟᱣ ᱜᱮᱵᱚᱱ ᱵᱮᱣᱦᱟᱨ ᱮᱫᱟ ᱟᱨ ᱵᱚᱱ ᱜᱤᱰᱤ ᱠᱟᱜ ᱠᱟᱱᱟ᱾ ᱛᱟᱦᱞᱮ ᱵᱚᱱ ᱩᱭᱦᱟᱹᱨ ᱢᱟ, ᱱᱩᱱᱟᱹᱜ ᱠᱳᱴᱤ ᱠᱳᱴᱤ ᱴᱚᱱ ᱯᱚᱞᱤᱛᱷᱤᱱ ᱵᱚᱱ ᱜᱤᱰᱤ ᱠᱟᱜ ᱠᱟᱱᱟ, ᱡᱟᱦᱟᱸ ᱫᱚ ᱵᱟᱝ ᱥᱮᱭᱟᱜᱼᱟ, ᱥᱮᱭᱟᱜ ᱛᱮ 1000 ᱥᱮᱨᱢᱟ ᱞᱟᱜᱟᱜᱼᱟ᱾ ᱛᱟᱦᱞᱮ ᱯᱚᱞᱤᱛᱷᱤᱱ ᱟᱨ ᱯᱞᱟᱥᱴᱤᱠ ᱠᱚᱫᱚ ᱪᱟᱞᱟᱜ ᱠᱟᱱᱟ ᱠᱟᱛᱮ? ᱱᱚᱣᱟ ᱜᱤᱰᱤ ᱠᱟᱜ ᱠᱟᱱ ᱯᱚᱞᱤᱛᱷᱤᱱ ᱫᱚ ᱥᱤᱛᱩᱝ ᱛᱮ, ᱦᱚᱭ ᱛᱮ ᱫᱤᱱ ᱫᱤᱱ ᱛᱮ ᱜᱩᱸᱰᱟᱹᱜ ᱠᱟᱱᱟ ᱟᱨ ᱟᱵᱚᱱᱟᱝ ᱥᱚᱱᱮᱨ ᱥᱟᱪᱟᱨᱦᱮ ᱨᱮ ᱠᱚᱞᱚᱭᱮᱰ ᱨᱩᱯ ᱛᱮ ᱢᱮᱥᱟ ᱠᱟᱛᱮ ᱛᱟᱦᱮᱱ ᱠᱟᱱᱟ᱾ ᱫᱟᱜ ᱨᱮ ᱢᱮᱥᱟᱜ ᱠᱟᱱ ᱯᱚᱞᱤᱛᱷᱤᱱ ᱜᱩᱸᱰᱟᱹ ᱫᱚ ᱡᱚᱢ ᱥᱟᱶᱛᱮ ᱟᱵᱚᱱᱟᱝ ᱞᱟᱡ ᱨᱮ ᱵᱚᱞᱚᱱ ᱠᱟᱱᱟ᱾ ᱱᱚᱝᱠᱟ ᱠᱟᱛᱮ ᱢᱟᱭᱟᱢ ᱨᱮ ᱢᱮᱥᱟᱜ ᱠᱟᱱᱟ ᱟᱨ ᱦᱚᱲᱢᱚ ᱨᱮᱱᱟᱜ ᱵᱚᱛᱚᱨᱟᱱ ᱵᱚᱛᱚᱨᱟᱱ ᱨᱳᱜᱽ ᱟᱡᱟᱨ ᱥᱤᱨᱡᱟᱹᱜ ᱠᱟᱱᱟ᱾ ᱱᱤᱛᱚᱜ ᱦᱟᱹᱠᱩ ᱞᱟᱡ ᱨᱮᱦᱚᱸ ᱯᱚᱞᱤᱛᱷᱤᱱ, ᱛᱤᱢᱤ ᱞᱟᱡ ᱨᱮᱦᱚᱸ ᱯᱚᱞᱤᱛᱷᱤᱱ, ᱰᱚᱞᱯᱷᱤᱱ ᱞᱟᱡ ᱨᱮᱦᱚᱸ ᱯᱚᱞᱤᱛᱷᱤᱱ, ᱯᱚᱞᱤᱛᱷᱤᱱ ᱠᱷᱚᱱ ᱜᱮ ᱯᱚᱞᱤᱭᱩᱥᱮᱱ᱾ ᱱᱚᱣᱟ ᱯᱚᱞᱤᱛᱷᱤᱱ ᱯᱚᱞᱤᱭᱩᱥᱮᱱ ᱛᱮ ᱪᱮᱬᱮ ᱪᱩᱯᱲᱤ, ᱛᱤᱢᱤ, ᱰᱚᱞᱯᱷᱤᱱ, ᱯᱮᱝᱜᱩᱭᱤᱱ ᱞᱮᱠᱟᱱ ᱮᱢᱟᱱ ᱡᱤᱭᱟᱹᱞᱤ ᱠᱚ ᱜᱩᱡᱩᱜ ᱠᱟᱱᱟ᱾ ᱦᱚᱭ ᱨᱮ ᱢᱮᱥᱟᱜ ᱠᱟᱱ ᱠᱚᱞᱚᱭᱮᱰ ᱯᱚᱞᱤᱛᱷᱤᱱ ᱵᱚᱱ ᱥᱟᱦᱮᱫ ᱠᱷᱟᱹᱲ ᱮᱫᱟ ᱟᱨ ᱵᱨᱮᱱ ᱨᱮ ᱪᱟᱞᱟᱣ ᱠᱟᱛᱮ ᱵᱩᱨᱫᱷᱤ ᱠᱚᱢ ᱤᱫᱤ ᱫᱟᱲᱮᱭᱟᱜ ᱛᱟᱵᱚᱱᱟ᱾ ᱦᱚᱲᱢᱚ ᱨᱮ ᱡᱚᱢᱟᱜ ᱯᱚᱞᱤᱛᱷᱤᱱ ᱠᱟᱨᱥᱤᱱᱳᱡᱮᱱ ᱠᱟᱱᱟ᱾ ᱱᱚᱣᱟ ᱵᱤᱥ ᱛᱮ ᱠᱮᱱᱥᱟᱨ ᱞᱮᱠᱟᱱ ᱵᱚᱛᱚᱨᱟᱱ ᱟᱡᱟᱨ ᱦᱩᱭ ᱫᱟᱲᱮᱭᱟᱜᱼᱟ᱾ ᱯᱚᱞᱤᱛᱷᱤᱱ ᱚᱛ ᱨᱮ ᱡᱚᱢᱟ ᱡᱚᱢᱟ ᱛᱮ ᱚᱛ ᱦᱟᱥᱟ ᱫᱟᱜ ᱵᱟᱭ ᱪᱩᱥᱟᱹᱣ ᱫᱟᱲᱮᱭᱟᱜ ᱠᱟᱱᱟ᱾ ᱚᱛ ᱵᱷᱤᱛᱨᱤ ᱫᱟᱜ ᱠᱚᱢᱚᱜ ᱠᱟᱱᱟ, ᱦᱟᱥᱟ ᱨᱮ ᱦᱚᱭ ᱪᱚᱞᱟᱪᱚᱞ ᱠᱚᱢᱚᱜ ᱠᱟᱱᱟ, ᱚᱱᱟᱛᱮ ᱦᱟᱥᱟ ᱨᱮᱱᱟᱜ ᱥᱤᱨᱡᱟᱹᱣ ᱫᱟᱲᱮ ᱦᱚᱸ ᱠᱚᱢ ᱪᱟᱞᱟᱜ ᱠᱟᱱᱟ᱾ ᱪᱟᱥ ᱟᱵᱟᱫ ᱨᱮᱱᱟᱜ ᱟᱹᱰᱤ ᱠᱷᱚᱛᱤ ᱦᱩᱭ ᱫᱟᱲᱮᱭᱟᱜᱼᱟ᱾ ᱫᱟᱨᱮ ᱱᱟᱹᱲᱤ ᱴᱷᱤᱠ ᱢᱚᱛᱚ ᱵᱟᱝ ᱚᱢᱚᱱᱚᱜᱼᱟ᱾ ᱯᱚᱞᱤᱛᱷᱤᱱ ᱵᱮᱣᱦᱟᱨ ᱛᱮ ᱟᱵᱚᱱᱟᱜ ᱢᱩᱦᱤᱢ ᱵᱟᱹᱲᱛᱤ ᱪᱟᱞᱟᱜ ᱠᱟᱱᱟ᱾ ᱢᱟᱹᱱᱢᱤ ᱫᱚ ᱡᱟᱦᱟᱸ ᱜᱮ ᱥᱩᱵᱤᱫᱷᱟ ᱠᱚ ᱧᱟᱢᱟ, ᱚᱱᱟ ᱜᱮ ᱵᱮᱥᱤ ᱠᱚ ᱵᱮᱣᱦᱟᱨᱟ᱾ ᱟᱹᱠᱷᱤᱨ ᱨᱮ ᱚᱱᱟ ᱨᱮᱱᱟᱜ ᱪᱮᱫ ᱚᱨᱥᱚᱝ ᱯᱟᱲᱟᱜᱼᱟ, ᱚᱱᱟ ᱫᱚ ᱵᱟᱝ ᱠᱚ ᱩᱭᱦᱟᱹᱨᱟ᱾ ᱡᱟᱦᱟᱸ ᱯᱚᱞᱤᱛᱷᱤᱱ ᱢᱟᱹᱱᱢᱤ ᱵᱷᱟᱹᱞᱟᱹᱭ ᱞᱟᱹᱜᱤᱫ ᱵᱮᱱᱟᱣ ᱞᱮᱱᱟ, ᱚᱱᱟ ᱜᱮ ᱱᱤᱛᱚᱜ ᱫᱚ ᱡᱟᱹᱡᱤᱞᱢᱟᱱ ᱢᱩᱦᱤᱢ ᱥᱮ ᱟᱱᱟᱴ ᱞᱮᱠᱟᱛᱮ ᱟᱵᱚ ᱥᱟᱢᱟᱝ ᱨᱮ ᱛᱤᱸᱜᱩ ᱟᱠᱟᱱᱟ᱾ ᱯᱚᱞᱤᱛᱷᱤᱱ ᱥᱤᱨᱡᱚᱱ ᱨᱮᱱᱟᱜ 100 ᱥᱮᱨᱢᱟ ᱟᱹᱣᱨᱤ ᱯᱟᱨᱚᱢᱚᱜᱼᱟ᱾ ᱱᱤᱭᱟᱹ ᱢᱩᱫᱽ ᱨᱮᱜᱮ ᱟᱹᱰᱤ ᱢᱟᱨᱟᱝ ᱯᱚᱞᱤᱛᱷᱤᱱ ᱢᱩᱦᱤᱢ ᱨᱮᱵᱚᱱ ᱠᱷᱟᱸᱡᱚ ᱟᱠᱟᱱᱟ᱾ ᱱᱤᱛᱚᱜ ᱫᱚ ᱠᱩᱠᱞᱤ ᱥᱮᱴᱮᱨᱚᱜ ᱠᱟᱱᱟ, ᱱᱚᱣᱟ ᱯᱚᱞᱤᱛᱷᱤᱱ ᱢᱩᱦᱤᱢ ᱠᱷᱚᱱ ᱫᱚ ᱚᱣᱟᱨ ᱫᱩᱜᱚᱜ ᱟᱵᱚᱱ ᱪᱤᱠᱟᱹᱛᱮ? ᱯᱚᱞᱤᱛᱷᱤᱱ ᱵᱮᱱᱟᱣ ᱫᱚ ᱵᱟᱝ ᱵᱚᱱᱫᱚ ᱜᱟᱱᱚᱜᱼᱟ, ᱪᱮᱫᱟᱜ ᱥᱮ ᱱᱚᱣᱟ ᱫᱚ ᱥᱟᱬᱮᱥ ᱨᱮᱱᱟᱜ ᱟᱹᱰᱤ ᱢᱟᱨᱟᱝ ᱮᱱᱮᱢ ᱥᱮ ᱥᱤᱨᱡᱟᱹᱣ ᱠᱟᱱᱟ᱾ ᱛᱟᱦᱞᱮ ᱩᱯᱟᱹᱭ ᱯᱟᱨᱟᱝᱜᱚᱛ ᱫᱚ ᱟᱵᱚᱱᱟᱜ ᱯᱚᱞᱤᱛᱷᱤᱱ ᱵᱮᱣᱦᱟᱨ ᱨᱮᱜᱮ ᱢᱮᱱᱟᱜᱼᱟ᱾ ᱯᱚᱞᱤᱛᱷᱤᱱ ᱥᱮ ᱯᱞᱟᱥᱴᱤᱠ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱛᱷᱟᱨᱢᱳᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱱᱠᱷᱟᱱ ᱠᱮᱴᱮᱡᱚᱜᱼᱟ, ᱟᱨ ᱞᱮᱛᱟᱲ ᱜᱮ ᱱᱚᱣᱟ ᱫᱷᱚᱨᱚᱢ ᱵᱟᱹᱡᱟᱹᱭ ᱛᱟᱦᱮᱱᱟ᱾ ᱟᱨ ᱫᱚᱥᱟᱨ ᱫᱚ ᱛᱷᱟᱨᱢᱳᱥᱮᱴᱤᱝ ᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱠᱷᱟᱱ ᱠᱮᱴᱮᱡᱚᱜᱼᱟ, ᱢᱮᱱᱠᱷᱟᱱ ᱫᱚᱦᱲᱟ ᱛᱮ ᱞᱚᱞᱚ ᱞᱮᱠᱷᱟᱱ ᱟᱫᱚ ᱵᱟᱝ ᱞᱟᱹᱵᱤᱫᱚᱜᱼᱟ᱾ ᱱᱚᱣᱟ ᱯᱚᱞᱤᱛᱷᱤᱱ ᱟᱨ ᱯᱞᱟᱥᱴᱤᱠ ᱫᱚ ᱢᱤᱫ ᱫᱷᱟᱣ ᱜᱮ ᱵᱮᱣᱦᱟᱨ ᱠᱟᱛᱮ ᱟᱹᱛᱷᱟᱹᱣᱲᱤᱡ ᱵᱟᱝ ᱵᱚᱱ ᱜᱤᱰᱤᱭᱟ᱾ ᱛᱤᱱ ᱫᱷᱟᱣ ᱥᱮ ᱛᱤᱱᱟᱹᱜ ᱫᱤᱱ ᱵᱮᱣᱦᱟᱨ ᱜᱟᱱᱚᱜᱼᱟ, ᱩᱱ ᱫᱤᱱ ᱜᱮᱵᱚᱱ ᱵᱮᱣᱦᱟᱨᱟ, ᱟᱨ ᱢᱩᱪᱟᱹᱫ ᱨᱮᱫᱚ ᱟᱹᱰᱤ ᱩᱛᱟᱹᱨ ᱡᱚᱢᱟ ᱫᱚᱦᱚ ᱠᱟᱛᱮ ᱨᱤᱥᱟᱭᱠᱞᱤᱝ ᱥᱮᱱᱴᱟᱨ ᱛᱮᱵᱚᱱ ᱵᱷᱮᱡᱟᱭᱟ᱾ ᱱᱚᱣᱟ ᱡᱚᱢᱟ ᱯᱚᱞᱤᱛᱷᱤᱱ ᱦᱟᱹᱨ ᱥᱟᱢᱴᱟᱣ ᱥᱮ ᱠᱟᱞᱮᱠᱥᱚᱱ ᱫᱚ ᱥᱚᱨᱠᱟᱨᱤ ᱥᱮ ᱵᱮᱥᱚᱨᱠᱟᱨᱤ ᱵᱟᱱᱟᱨ ᱯᱟᱦᱴᱟ ᱠᱷᱚᱱ ᱜᱮ ᱦᱩᱭ ᱞᱮᱠ ᱠᱟᱱᱟ᱾ ᱨᱤᱥᱟᱭᱠᱞᱤᱝ ᱠᱟᱛᱮ ᱢᱟᱨᱮ ᱯᱚᱞᱤᱛᱷᱤᱱ ᱠᱷᱚᱱ ᱱᱟᱣᱟ ᱯᱚᱞᱤᱛᱷᱤᱱ ᱵᱚᱱ ᱵᱮᱱᱟᱣ ᱫᱟᱲᱮᱭᱟᱜᱼᱟ᱾ ᱱᱚᱣᱟ ᱨᱤᱥᱟᱭᱠᱞᱤᱝ ᱜᱮ ᱦᱩᱭᱩᱜ ᱠᱟᱱᱟ ᱯᱚᱞᱤᱛᱷᱤᱱ ᱢᱩᱦᱤᱢ ᱠᱷᱚᱱ ᱵᱟᱧᱪᱟᱜ ᱨᱮᱱᱟᱜ ᱢᱤᱫᱴᱟᱝ ᱥᱩᱢᱩᱝ ᱰᱟᱦᱟᱨ᱾ ᱵᱷᱩᱞ ᱛᱮᱦᱚᱸ ᱯᱚᱞᱤᱛᱷᱤᱱ ᱟᱨ ᱯᱞᱟᱥᱴᱤᱠ ᱫᱚ ᱵᱟᱝ ᱵᱚᱱ ᱨᱟᱯᱟᱜ ᱜᱤᱰᱤ ᱠᱟᱜᱼᱟ, ᱪᱮᱫᱟᱜ ᱥᱮ ᱯᱚᱞᱤᱛᱷᱤᱱ ᱟᱛᱟᱨ ᱞᱮᱠᱷᱟᱱ methane, ethylene, sulphur dioxide, carbon dioxide, furan, nitrogen oxide, biphenyl, dioxin ᱮᱢᱟᱱ ᱞᱮᱠᱟᱱ ᱵᱚᱛᱚᱨᱟᱱ ᱵᱤᱥᱟᱠᱛᱚ ᱜᱮᱥ ᱩᱰᱩᱠᱚᱜᱼᱟ ᱟᱨ ᱟᱵᱚᱱᱟᱜ ᱢᱩᱦᱤᱢ ᱜᱮ ᱵᱟᱹᱲᱛᱤ ᱪᱟᱞᱟᱜᱼᱟ᱾ ᱱᱚᱣᱟ ᱢᱩᱫᱽᱨᱮ ᱠᱚᱭᱮᱠᱴᱤ ᱫᱚ ᱟᱵᱟᱨ ᱜᱨᱤᱱ ᱦᱟᱣᱩᱥ ᱜᱮᱥ, ᱡᱟᱦᱟᱸ ᱫᱚ ᱦᱤᱸᱥᱤᱫ ᱨᱮᱱᱟᱜ ᱞᱚᱞᱚᱭ ᱵᱟᱹᱲᱛᱤᱭᱮᱫᱟ᱾ ᱳᱡᱚᱱ ᱞᱮᱭᱟᱨ ᱦᱚᱸ ᱵᱷᱩᱜᱟᱹᱜ ᱫᱟᱲᱮᱭᱟᱜᱼᱟ, ᱟᱵᱚᱱᱟᱜ ᱦᱚᱲᱢᱚ ᱵᱟᱹᱲᱤᱡᱚᱜᱼᱟ, ᱥᱟᱪᱟᱨᱦᱮ ᱵᱟᱹᱲᱤᱡ ᱫᱟᱲᱮᱭᱟᱜᱼᱟ᱾ ᱱᱟᱯᱟᱭ ᱦᱚᱲᱢᱚ ᱡᱤᱣᱤ ᱟᱛᱮ ᱱᱟᱯᱟᱭ ᱯᱚᱨᱤᱵᱮᱥ ᱨᱮ ᱛᱟᱦᱮᱱ ᱞᱟᱹᱜᱤᱫ ᱛᱮ ᱯᱚᱞᱤᱛᱷᱤᱱ ᱨᱮᱱᱟᱜ ᱟᱹᱛᱷᱟᱹᱣᱲᱤᱡ ᱵᱮᱣᱦᱟᱨ ᱫᱚ ᱵᱟᱝ, ᱟᱛᱟᱨ ᱜᱤᱰᱤ ᱦᱚᱸ ᱵᱟᱝ, ᱟᱹᱛᱷᱟᱹᱣᱲᱤᱡ ᱜᱤᱰᱤ ᱦᱚᱸ ᱵᱟᱝ᱾ ᱯᱚᱞᱤᱛᱷᱤᱱ ᱫᱚᱵᱚᱱ ᱨᱤᱤᱭᱩᱡᱟ, ᱟᱨᱦᱚᱸ ᱵᱚᱱ ᱵᱮᱵᱚᱦᱟᱨᱟ᱾ ᱯᱚᱞᱤᱛᱷᱤᱱ ᱫᱚᱵᱚᱱ ᱨᱤᱥᱟᱭᱠᱞᱤᱝᱟ᱾ ᱱᱚᱣᱟ ᱜᱮ ᱛᱟᱦᱮᱸ ᱦᱚᱪᱚ ᱱᱤᱭᱟᱹ ᱵᱮᱲᱟ ᱨᱮ ᱟᱵᱚᱱᱟᱜ ᱠᱤᱨᱤᱭᱟᱹ᱾ ᱟᱸᱡᱚᱢ ᱠᱮᱫ ᱛᱟᱵᱚᱱᱟᱯᱮ, ᱯᱚᱞᱤᱛᱷᱤᱱ ᱫᱚ ᱵᱮᱵᱚᱦᱟᱨ ᱢᱟᱱᱟ ᱜᱮᱭᱟ, ᱱᱚᱣᱟ ᱵᱟᱵᱚᱛ ᱛᱮ ᱛᱷᱩᱛᱤ ᱛᱷᱩᱛᱤ ᱠᱮᱫᱟᱭ ᱥᱩᱵᱷᱟᱥ ᱪᱚᱱᱫᱨᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱚᱭ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱚᱢᱚᱞ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱯᱟᱲᱦᱟᱣ ᱦᱮᱣᱟ ᱨᱮᱭᱟᱜ ᱡᱷᱩᱸᱠ ᱟᱨ ᱯᱚᱛᱚᱵ ᱵᱟᱡᱟᱨ ᱵᱟᱵᱚᱛ ᱛᱮ ᱜᱟᱞᱢᱟᱨᱟᱣ᱾ ᱱᱚᱣᱟ ᱨᱮᱠᱚ ᱥᱮᱞᱮᱫᱚᱜᱼᱟ ᱠᱟᱞᱤᱯᱚᱫᱚ ᱦᱮᱢᱵᱨᱚᱢ, ᱮᱥᱤᱥᱴᱮᱱᱴ ᱯᱨᱚᱯᱷᱮᱥᱚᱨ ᱛᱚᱱᱩᱥᱨᱤ ᱥᱤᱝ ᱟᱨ ᱥᱩᱛᱩᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱨᱮ ᱟᱸᱡᱚᱢ ᱛᱟᱵᱚᱱ ᱯᱮ ᱢᱩᱫᱟᱹᱢ ᱥᱚᱨᱮᱱᱟᱜ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱧᱮᱧᱮᱞ ᱪᱟᱞᱟᱜ ᱟᱸᱫᱩᱨ ᱢᱟᱸᱫᱩᱨ ᱦᱤᱸᱫᱟ ᱵᱤᱴᱤ ᱜᱟᱛᱮ ᱫᱚ ᱩᱠᱩᱨ ᱠᱚ, ᱦᱤᱸᱫᱟ ᱵᱤᱴᱤ ᱜᱟᱛᱮ ᱫᱚ ᱩᱠᱩᱨ ᱠᱚ, ᱦᱤᱸᱫᱟ ᱵᱤᱴᱤ ᱜᱟᱛᱮ ᱫᱚ ᱩᱠᱩᱨ ᱠᱚ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾